ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱢᱟᱱᱮ ᱮᱛᱚ ᱵᱮᱥᱛᱚᱛᱟ ᱨᱤᱧ ᱛᱟᱦᱮᱸ ᱠᱟᱱᱟ ᱡᱮ ᱵᱷᱤᱰᱤᱭᱳ ᱜᱮ ᱵᱟᱹᱧ ᱟᱯᱞᱳᱰ ᱫᱟᱲᱮᱭᱟᱜ ᱠᱟᱱ ᱛᱟᱦᱮᱸᱫ᱾ ᱱᱚᱜᱼᱚᱭ ᱵᱟᱯᱞᱟ ᱚᱲᱟᱜ ᱵᱷᱤᱲ, ᱢᱟᱱᱮ ᱧᱮᱞ ᱧᱮᱞ ᱛᱮ, ᱧᱮᱞ ᱧᱮᱯᱮᱞ, ᱡᱚᱢ ᱧᱩ, ᱵᱟᱯᱞᱟ ᱚᱲᱟᱜ ᱥᱩᱨ ᱮᱱ ᱛᱟᱞᱮᱭᱟ, ᱢᱟᱱᱮ ᱥᱩᱨ ᱫᱚ ᱵᱟᱝ ᱦᱩᱭᱩᱜ ᱠᱟᱱ ᱛᱟᱞᱮᱭᱟ᱾ ᱢᱟᱱᱮ ᱩᱱᱫᱤᱱ ᱮᱛᱚ ᱵᱷᱤᱲ ᱟᱨ ᱴᱟᱣᱟᱨ ᱢᱟ ᱟᱨ ᱜᱮ ᱵᱟᱭ ᱧᱟᱢᱮᱫ ᱛᱟᱞᱮᱭᱟ᱾ ᱤᱱᱟᱹ ᱦᱚᱛᱮᱡ ᱛᱮ ᱥᱮᱨᱚᱠᱚᱢ ᱵᱷᱤᱰᱤᱭᱳ ᱢᱤᱰᱤᱭᱳ ᱵᱟᱹᱧ ᱠᱚᱨᱟᱣᱮᱫ ᱛᱟᱦᱮᱸᱫ᱾ ᱮᱠᱟᱞ ᱛᱮ ᱛᱮᱦᱮᱧ ᱵᱷᱤᱰᱤᱭᱳᱧ ᱠᱚᱨᱟᱣ ᱮᱫᱟ᱾ ᱱᱚᱛᱮ ᱯᱮ ᱧᱮᱞ ᱮᱫᱟ, ᱟᱵᱚᱣᱟᱜ ᱡᱟᱦᱟᱸ ᱠᱟᱹᱢᱤ ᱠᱚ ᱦᱩᱭᱩᱜ, ᱚᱱᱟ ᱠᱚ ᱦᱩᱭᱩᱜ ᱠᱟᱱᱟ᱾ ᱟᱨ ᱮᱛᱚ ᱵᱷᱤᱲ, ᱵᱩᱡᱽ ᱫᱟᱲᱮᱭᱟᱜ ᱠᱟᱱᱟ ᱯᱮ ᱛᱚ, ᱚᱲᱟᱜ ᱦᱚᱲ ᱢᱟᱱᱮ ᱯᱨᱚᱪᱩᱨ ᱵᱮᱥᱛᱚ, ᱯᱨᱚᱪᱩᱨ ᱫᱚᱢᱮ ᱵᱷᱤᱲ᱾ ᱟᱨ ᱱᱚᱜᱼᱚᱭ ᱱᱤᱛᱚᱜ ᱫᱚ ᱱᱚᱣᱟ ᱤᱭᱟᱹ ᱦᱩᱭᱩᱜ ᱠᱟᱱᱟ ᱟᱨᱠᱤ, ᱵᱟᱯᱞᱟ ᱞᱟᱦᱟ ᱡᱟᱦᱟᱸ᱾ ᱟᱨ ᱟᱞᱮᱭᱟᱜ ᱵᱟᱯᱞᱟ ᱚᱲᱟᱜ ᱫᱚ ᱢᱟᱱᱮ ᱫᱟᱜ ᱫᱟᱜ ᱛᱮᱜᱮ ᱯᱟᱨᱚᱢ ᱟᱠᱟᱱᱟ᱾ ᱯᱟᱪᱚ ᱱᱤᱢᱱᱚ ᱪᱟᱯ ᱠᱟᱱᱟ ᱵᱟᱝ ᱪᱚ, ᱵᱚᱨᱥᱟ ᱫᱟᱜ ᱜᱮ ᱟᱬᱜᱚ ᱠᱟᱫᱟᱭ᱾ ᱚᱵᱚᱥᱥᱚ ᱠᱷᱚᱵᱚᱨ ᱫᱚ ᱧᱮᱞ ᱵᱟᱝ ᱦᱩᱭᱩᱜᱼᱟ, ᱥᱩᱫᱷᱩ ᱥᱤᱨᱤᱭᱟᱞ ᱡᱩᱫᱤᱢ ᱧᱮᱞᱟ ᱪᱤᱠᱟᱹᱛᱮᱢ ᱵᱩᱡᱟ, ᱦᱮᱸ ᱵᱟᱝ ᱥᱮ? ᱟᱨ ᱦᱮᱸ, ᱟᱡᱚ ᱠᱚ ᱦᱩᱭᱩᱜ ᱠᱟᱱᱟ ᱟᱨ ᱮᱛᱚᱭ ᱫᱟᱜ ᱫᱟ᱾ ᱥᱮ ᱪᱮᱠᱟᱭ ᱥᱮᱨᱮᱧ ᱫᱟᱲᱮᱭᱟᱜ ᱠᱟᱱᱟ? ᱟᱨ ᱱᱤᱛᱚᱜ ᱫᱚ ᱢᱟᱱᱮ ᱨᱮᱰᱤ ᱠᱚ ᱦᱩᱭ ᱠᱟᱱᱟ ᱟᱨ ᱟᱹᱰᱤ ᱥᱟᱺᱜᱤᱧ ᱵᱟᱯᱞᱟ ᱠᱚ ᱪᱟᱞᱟᱜᱼᱟ, ᱤᱱᱟᱹ ᱦᱚᱛᱮᱡ ᱛᱮ ᱛᱟᱲᱟᱛᱟᱲᱤ ᱜᱮ ᱟᱞᱮ ᱫᱚ ᱠᱟᱹᱢᱤ ᱠᱟᱫᱟᱞᱮ, ᱢᱟᱱᱮ ᱡᱟᱦᱟᱸ ᱚᱲᱟᱜ ᱠᱚᱨᱮᱱᱟᱜ ᱠᱟᱹᱢᱤ ᱦᱩᱭᱩᱜᱼᱟ, ᱱᱤᱭᱚᱢ ᱠᱚ᱾ ᱟᱨ ᱱᱚᱛᱮ ᱨᱮ ᱫᱚ ᱡᱷᱚᱛᱚ ᱥᱟᱹᱛ ᱦᱩᱭ ᱟᱠᱟᱱ ᱛᱟᱠᱚᱣᱟ ᱮᱠᱫᱚᱢ, ᱢᱟᱱᱮ ᱵᱮᱲᱟ ᱮᱠᱷᱚᱱᱳ ᱟᱨᱠᱤ ᱟᱹᱣᱨᱤ ᱧᱤᱫᱟᱹᱜᱼᱟ, ᱢᱟᱱᱮ ᱟᱹᱰᱤ ᱥᱟᱺᱜᱤᱧ ᱛᱚ, ᱤᱱᱟᱹ ᱦᱚᱛᱮᱡ ᱛᱮ ᱛᱟᱲᱟᱛᱟᱲᱤ ᱜᱮ ᱥᱟᱹᱛ ᱦᱩᱭ ᱟᱠᱟᱱ ᱛᱟᱠᱚᱣᱟ᱾ ᱱᱚᱜᱼᱚ ᱱᱚᱛᱮ ᱨᱮ ᱵᱟᱵᱟ ᱟᱭᱳ, ᱦᱚᱯᱚᱱ ᱵᱟᱵᱟ ᱟᱭᱳ ᱟᱨ ᱟᱡ ᱠᱩᱢᱟᱹᱝ ᱠᱟᱱᱟᱭ᱾ ᱡᱷᱚᱛᱚ ᱱᱚᱛᱮ ᱨᱮᱞᱮ ᱨᱮᱰᱤ ᱦᱩᱭ ᱟᱠᱟᱱ ᱛᱟᱠᱚᱣᱟ᱾ ᱟᱨ ᱥᱚᱱᱟᱧ ᱦᱚᱯᱚᱱᱮ ᱢᱤᱛᱟᱹᱧ ᱠᱟᱱᱟ ᱡᱮ, "ᱵᱟᱯᱮ ᱟᱞᱛᱟ ᱟᱠᱟᱫᱤᱧ ᱫᱚ", ᱛᱟᱦᱚᱞᱮ ᱟᱫᱚ ᱟᱨᱦᱚᱸ ᱞᱮ ᱟᱞᱛᱟᱭᱮ ᱠᱟᱱᱟ᱾ ᱢᱟᱱᱮ ᱟᱡ ᱜᱮ ᱩᱭᱦᱟᱹᱨ ᱟᱠᱟᱫᱟ, ᱚᱠᱚᱭ ᱦᱚᱸ ᱵᱟᱞᱮ ᱫᱤᱥᱟᱹ ᱟᱠᱟᱫᱟ ᱡᱮ ᱟᱞᱛᱟ ᱞᱮ ᱦᱤᱲᱤᱧ ᱟᱠᱟᱫᱟ ᱢᱮᱱᱛᱮ᱾ ᱟᱨ ᱤᱧᱟᱹᱜ ᱨᱚᱲ ᱟᱸᱡᱚᱢ ᱛᱮᱜᱮ ᱯᱮ ᱵᱩᱡᱮᱫ ᱛᱤᱧᱟᱹ, ᱤᱧᱟᱹᱜ ᱦᱚᱸ ᱨᱚᱲ ᱢᱚᱴᱟ ᱟᱠᱟᱱ ᱛᱤᱧᱟᱹ, ᱠᱟᱨᱚᱱ 3-4 ᱫᱤᱱ ᱴᱟᱱᱟ ᱵᱮᱸᱜᱮᱫ ᱥᱮ ᱤᱱᱟᱹ ᱦᱚᱛᱮᱡ ᱛᱮ᱾ ᱟᱨ ᱟᱞᱮ ᱴᱷᱮᱱ ᱢᱟ ᱴᱟᱣᱟᱨ ᱜᱮ ᱵᱟᱭ ᱧᱟᱢ ᱮᱫᱟ, ᱤᱱᱟᱹ ᱛᱮ ᱵᱟᱡᱟᱨ ᱞᱮ ᱦᱮᱡ ᱞᱮᱱᱟ, ᱱᱤᱛᱚᱜ ᱥᱚᱱᱟᱭ ᱨᱩᱣᱟᱹᱜ ᱠᱟᱱ ᱛᱟᱦᱮᱸᱫ᱾ ᱟᱨ ᱱᱚᱛᱮ ᱨᱮᱜᱮ ᱵᱷᱚᱭᱮᱥ ᱫᱟᱹᱧ, ᱚᱲᱟᱜ ᱨᱮ ᱥᱮᱨᱚᱠᱚᱢ ᱴᱟᱣᱟᱨ ᱵᱟᱭ ᱧᱟᱢᱮᱫ ᱛᱟᱞᱮᱭᱟ᱾ ᱟᱨ ᱢᱚᱱᱮ ᱠᱤᱫᱟᱹᱧ ᱡᱮ ᱱᱚᱛᱮ ᱨᱮᱜᱮᱧ ᱟᱯᱞᱳᱰ ᱜᱚᱫ ᱠᱟᱜᱼᱟ, ᱤᱱᱟᱹ ᱛᱮᱫᱚ ᱜᱟᱹᱰᱤ ᱨᱮᱱᱟᱜ ᱟᱣᱟᱡᱽ ᱠᱟᱹᱴᱤᱡ ᱯᱮ ᱧᱟᱢᱟ᱾ ᱟᱨ ᱟᱞᱮ ᱞᱮ ᱪᱟᱞᱟᱜ ᱠᱟᱱᱟ ᱱᱤᱛᱚᱜ ᱜᱟᱹᱰᱤ ᱥᱩᱨ, ᱢᱟᱱᱮ ᱥᱚᱱᱟᱧ ᱦᱚᱯᱚᱱ ᱞᱮ ᱤᱫᱤ ᱦᱚᱴᱚ ᱠᱟᱭ ᱠᱟᱱᱟ ᱜᱟᱹᱰᱤ ᱨᱮ ᱫᱮᱡ ᱦᱚᱴᱚ᱾ ᱟᱨ ᱱᱚᱛᱮ ᱨᱮ ᱱᱚᱜᱼᱚᱭ ᱜᱟᱹᱰᱤ ᱨᱮᱰᱤ ᱠᱟᱱ ᱛᱟᱞᱮᱭᱟ᱾ ᱟᱨ ᱠᱚ ᱢᱤᱛᱟᱹᱧ ᱠᱟᱱᱟ, "ᱫᱟᱜ ᱰᱷᱟᱞᱟᱣᱟᱜ ᱢᱮ", ᱟᱵᱚ ᱫᱚ ᱫᱟᱜ ᱵᱚᱱ ᱰᱷᱟᱞᱟᱣᱟ ᱥᱮ, ᱫᱟᱜ ᱰᱷᱟᱞᱟᱣ ᱫᱷᱩᱯ ᱫᱷᱚᱨᱟᱣ ᱦᱩᱭᱩᱜᱼᱟ᱾ ᱚᱱᱟᱜᱮ ᱱᱤᱛᱚᱜ ᱫᱚ ᱠᱚᱨᱟᱣ ᱦᱩᱭᱩᱜ ᱠᱟᱱᱟ᱾ ᱟᱨ ᱪᱮᱫ ᱤᱧ ᱢᱮᱛᱟ ᱯᱮᱭᱟ, ᱮᱛᱚ ᱫᱟᱜ, ᱮᱛᱚ ᱫᱟᱜ, ᱱᱚᱣᱟ ᱵᱟᱯᱞᱟ ᱚᱲᱟᱜ ᱫᱚ ᱫᱟᱜ ᱪᱮᱛᱟᱱ ᱛᱮᱜᱮ ᱦᱩᱭ ᱠᱟᱱ ᱛᱟᱞᱮᱭᱟ᱾ ᱟᱨ ᱡᱮᱫᱤᱱ ᱵᱷᱚᱡᱽ ᱦᱩᱭ ᱞᱮᱱ ᱛᱟᱞᱮ, ᱥᱮᱫᱤᱱ ᱫᱚ ᱠᱟᱹᱴᱤᱡ ᱵᱷᱟᱜᱮ ᱜᱮ, ᱢᱟᱱᱮ, ᱮᱱᱮᱡ ᱦᱚᱪᱚ ᱠᱟᱜ ᱞᱮᱭᱟᱭ, ᱢᱟᱛᱨᱚ ᱮᱱᱮᱡ ᱥᱩᱫᱷᱩ, ᱮᱴᱟᱜ ᱠᱤᱪᱷᱩ ᱫᱚ ᱵᱟᱝ᱾ ᱱᱚᱜᱼᱚᱭ, ᱢᱟᱱᱮ, ᱯᱨᱚᱪᱩᱨᱮ ᱫᱟᱜ ᱟᱠᱟᱫᱟ, ᱯᱨᱚᱪᱩᱨ ᱫᱟᱜ ᱫᱟᱜ ᱛᱮᱜᱮ ᱟᱞᱮᱭᱟᱜ ᱫᱚ ᱦᱩᱭᱩᱜ ᱠᱟᱱ ᱛᱟᱞᱮᱭᱟ ᱡᱷᱚᱛᱚ ᱠᱤᱪᱷᱩ ᱜᱮ᱾ ᱱᱚᱛᱮ ᱨᱮ ᱱᱚᱜᱼᱚᱭ ᱫᱷᱩᱯ ᱠᱚᱧ ᱫᱷᱚᱨᱟᱣ ᱮᱫᱟ᱾ ᱟᱨ ᱡᱟᱦᱟᱸ ᱵᱟᱹᱨᱭᱟᱹᱛ ᱠᱚᱠᱚ ᱪᱟᱞᱟᱜᱼᱟ, ᱚᱱᱟ ᱜᱟᱹᱰᱤ ᱫᱚ ᱦᱚᱪᱪᱷᱮ, ᱢᱟᱱᱮ, ᱱᱚᱰᱮ ᱫᱚ ᱵᱟᱝ ᱵᱚᱞᱚ ᱟᱠᱟᱱᱟ, ᱚᱱᱟ ᱫᱚ ᱟᱛᱳ ᱯᱷᱟᱸᱠᱟ, ᱚᱱᱟ ᱡᱟᱦᱟᱸ ᱨᱮ ᱛᱟᱞᱮ ᱵᱟᱥ ᱥᱴᱮᱱᱰ, ᱟᱞᱮᱭᱟᱜ ᱵᱟᱥ ᱥᱴᱮᱱᱰ ᱚᱸᱰᱮ ᱢᱮᱱᱟᱜ ᱛᱟᱞᱮᱭᱟ᱾ ᱠᱟᱨᱚᱱ ᱫᱚ ᱦᱩᱭᱩᱜ ᱠᱟᱱᱟ, ᱵᱨᱤᱡᱽ ᱪᱷᱳᱴᱳ ᱜᱮᱛᱟᱞᱮᱭᱟ, ᱛᱚ ᱛᱟᱦᱚᱞᱮ ᱵᱟᱝ ᱵᱚᱞᱚᱱᱟ, ᱵᱚᱲᱚ ᱵᱟᱥ ᱠᱚᱫᱚ ᱵᱟᱠᱚ ᱵᱚᱞᱚ ᱦᱚᱪᱚᱣᱟᱜ ᱠᱟᱱᱟ᱾ ᱤᱱᱟᱹ ᱦᱚᱛᱮᱡ ᱛᱮ ᱚᱱᱛᱮ ᱨᱮᱜᱮ ᱠᱚ ᱛᱤᱸᱜᱩ ᱦᱚᱴᱚ ᱠᱟᱫᱟ᱾ ᱥᱩᱫᱷᱩ ᱠᱟᱹᱴᱤᱡ ᱜᱟᱹᱰᱤ ᱴᱩᱠᱩ ᱠᱚ ᱟᱹᱜᱩ ᱠᱟᱫᱟ, ᱱᱚᱸᱰᱮ ᱠᱷᱚᱱ ᱥᱩᱫᱷᱩ ᱡᱟᱶᱟᱭ ᱜᱮ ᱫᱮᱡ ᱪᱟᱞᱟᱜ ᱛᱟᱞᱮᱭᱟ, ᱟᱨ ᱵᱟᱹᱨᱭᱟᱹᱛ ᱠᱚᱫᱚ ᱛᱟᱲᱟᱢ ᱠᱟᱛᱮ ᱦᱟᱸᱰᱮ ᱵᱟᱥ ᱥᱴᱮᱱᱰ ᱨᱮᱠᱚ ᱫᱮᱡᱚᱜᱼᱟ᱾ ᱢᱟᱱᱮ, ᱵᱨᱤᱡᱽ ᱠᱚ ᱵᱟᱜᱟᱣᱮᱫ ᱛᱟᱞᱮᱭᱟ, ᱤᱱᱟᱹ ᱦᱚᱛᱮᱡ ᱛᱮ ᱵᱮᱥᱤ ᱵᱷᱟᱨᱤ ᱜᱟᱹᱰᱤ ᱵᱟᱠᱚ ᱯᱟᱨᱚᱢ ᱦᱚᱪᱚᱣᱟᱜ ᱠᱟᱱᱟ, ᱫᱩᱨᱵᱚᱞ ᱟᱠᱟᱱ ᱛᱟᱞᱮᱭᱟ᱾ ᱟᱨ ᱤᱧ ᱪᱮᱫ ᱤᱧ ᱞᱟᱹᱭᱟ, ᱢᱟᱱᱮ, ᱚᱠᱟ ᱴᱷᱮᱡ ᱤᱧ ᱫᱷᱚᱨᱟᱣᱟ ᱫᱷᱩᱯ, ᱢᱟᱱᱮ, ᱚᱠᱟ ᱴᱷᱮᱱ ᱤᱧ ᱵᱤᱫᱟ, ᱚᱱᱟ ᱡᱟᱭᱜᱟ ᱵᱟᱹᱧ ᱧᱟᱢ ᱮᱫᱟ᱾ ᱰᱟᱭᱵᱷᱟᱨ ᱞᱮ ᱯᱟᱸᱡᱟᱭᱮ ᱠᱟᱱᱟ, ᱰᱟᱭᱵᱷᱟᱨᱟᱜ ᱫᱚ ᱮᱠᱫᱚᱢ ᱚᱱᱟ ᱜᱟᱹᱰᱤ ᱥᱩᱨ ᱨᱮ ᱱᱟᱢ ᱜᱚᱱᱫᱷᱚ ᱵᱟᱹᱱᱩᱜ ᱛᱟᱭᱟ, ᱚᱠᱟ ᱠᱚᱨᱮ ᱫᱟᱬᱟ ᱵᱟᱲᱟᱭ ᱠᱟᱱᱟ, ᱟᱡ ᱜᱮ ᱵᱟᱲᱟᱭ ᱛᱟᱭᱟ᱾ ᱤᱱᱟᱹ ᱦᱚᱛᱮᱡ ᱛᱮ ᱢᱮᱛᱟᱭ ᱠᱟᱱᱟ, ᱞᱟᱠᱟᱨ ᱨᱮᱞᱮ ᱫᱷᱚᱨᱟᱣᱟ, ᱥᱮᱥᱢᱮᱥ ᱚᱱᱟ ᱟᱭᱟᱜ ᱱᱟᱢᱵᱟᱨ ᱯᱞᱮᱴ ᱨᱮᱞᱮ ᱫᱷᱚᱨᱟᱣ ᱠᱮᱫᱟ ᱫᱷᱩᱯ᱾ ᱟᱨ ᱱᱚᱛᱮ ᱨᱮ ᱱᱚᱜᱼᱚᱭ ᱟᱨᱦᱚᱸ ᱞᱮ ᱪᱟᱞᱟᱜ ᱠᱟᱱᱟ ᱦᱚᱪᱪᱷᱮ ᱵᱟᱥ ᱥᱴᱮᱱᱰ᱾ ᱚᱸᱰᱮ ᱦᱚᱸ ᱵᱟᱥ ᱨᱮ ᱠᱟᱹᱴᱤᱡ ᱫᱟᱜ ᱟᱹᱜᱩ ᱠᱟᱜ ᱦᱩᱭᱩᱜᱼᱟ, ᱵᱟᱥ ᱨᱮᱱᱟᱜ ᱪᱟᱠᱟ, ᱚᱸᱰᱮ ᱦᱚᱸ ᱠᱟᱹᱴᱤᱡ ᱫᱷᱩᱯ ᱠᱚ ᱫᱷᱚᱨᱟᱣ ᱦᱚᱴᱚᱣᱟᱜ ᱦᱩᱭᱩᱜᱼᱟ᱾ ᱟᱨ ᱱᱚᱛᱮ ᱨᱮ ᱟᱞᱮ ᱨᱮᱱ ᱱᱟᱣᱟ ᱡᱟᱶᱟᱭ ᱱᱚᱛᱮ ᱨᱮᱠᱚ ᱜᱚᱰ ᱦᱚᱪᱚᱭᱮ ᱠᱟᱱᱟ ᱟᱞᱮᱭᱟᱜ ᱦᱟᱲᱟᱢ ᱡᱟᱦᱮᱨ ᱨᱮ᱾ ᱟᱨ ᱟᱞᱮ ᱫᱚ ᱮᱠᱫᱚᱢ ᱨᱟᱴ ᱯᱟᱴ ᱞᱮ ᱛᱟᱲᱟᱢ ᱠᱟᱛᱮ ᱞᱮ ᱪᱟᱞᱟᱜ ᱠᱟᱱᱟ᱾ ᱢᱮᱛᱟᱞᱮ ᱠᱟᱱᱟ ᱠᱚ ᱪᱟᱞᱟᱣ ᱫᱚ ᱵᱟᱝ ᱦᱩᱭᱩᱜ ᱛᱟᱯᱮᱭᱟ ᱩᱱ ᱥᱟᱺᱜᱤᱧ, ᱠᱤᱱᱛᱩ ᱵᱟᱲᱟᱭ ᱜᱮᱭᱟ ᱯᱮ ᱛᱚ, ᱠᱩᱲᱤ ᱦᱚᱯᱚᱱᱟᱜ ᱢᱚᱱᱮ ᱫᱚ ᱵᱟᱭ ᱵᱟᱛᱟᱣ ᱜᱮᱭᱟ, ᱡᱟᱦᱟᱱᱟᱜ ᱜᱮ ᱡᱟᱦᱟᱸ ᱢᱚᱱᱮ ᱠᱟᱜᱼᱟ ᱠᱚ ᱚᱱᱟ ᱜᱮᱠᱚ ᱠᱚᱨᱟᱣᱟ, ᱦᱮᱸ ᱵᱟᱝ ᱥᱮ? ᱛᱚ ᱡᱷᱚᱛᱚ ᱦᱚᱲ ᱜᱮᱠᱚ ᱞᱟᱹᱭᱫᱟ, "ᱵᱟᱝ ᱥᱮ, ᱵᱟᱵᱚᱱ ᱟᱸᱡᱚᱢᱟ, ᱡᱷᱚᱛᱚ ᱦᱚᱲ ᱜᱮᱵᱚᱱ ᱪᱟᱞᱟᱜᱼᱟ, ᱪᱚᱞᱚ᱾" ᱤᱱᱟᱹ ᱦᱚᱛᱮᱡ ᱛᱮᱞᱮ ᱪᱟᱞᱟᱜ ᱠᱟᱱᱟ᱾ ᱵᱟᱠᱷᱟᱱ ᱫᱚᱠᱚ ᱞᱟᱹᱭᱮᱫ ᱛᱟᱦᱮᱸᱫ, ᱩᱱᱟᱹᱜ ᱥᱟᱺᱜᱤᱧ ᱫᱚ ᱵᱟᱯᱮ ᱪᱟᱞᱟᱣ ᱠᱚᱜ ᱨᱮᱦᱚᱸ ᱦᱩᱭ ᱠᱚᱜᱼᱟ᱾ ᱟᱨ ᱧᱮᱞ ᱫᱟᱲᱮᱭᱟᱜ ᱠᱟᱱᱟ ᱯᱮ ᱟᱞᱮᱭᱟᱜ ᱨᱟᱥᱛᱟ ᱨᱮᱱᱟᱜ ᱚᱵᱚᱥᱛᱟ, ᱢᱟᱱᱮ ᱮᱛᱚ ᱠᱷᱟᱨᱟᱯ ᱠᱟᱱ ᱛᱟᱞᱮᱭᱟ, ᱮᱛᱚ ᱠᱷᱟᱨᱟᱯ ᱠᱟᱱ ᱛᱟᱞᱮᱭᱟ, ᱯᱨᱚᱪᱩᱨ ᱠᱷᱟᱨᱟᱯ ᱟᱠᱟᱱ ᱛᱟᱞᱮᱭᱟ᱾ ᱰᱚᱵᱷᱟᱜ ᱰᱚᱵᱷᱟᱜ ᱜᱮ, ᱢᱟᱱᱮ ᱡᱟᱦᱟᱸᱭ ᱴᱳᱴᱳ ᱛᱮ ᱪᱟᱞᱟᱜᱼᱟᱭ, ᱱᱚᱣᱟ ᱫᱚ ᱫᱷᱟᱢᱯᱚᱞ ᱫᱷᱟᱢᱯᱚᱞ ᱛᱮ ᱮᱠᱫᱚᱢ ᱞᱟᱡ ᱜᱮ ᱦᱟᱹᱥᱩᱭᱮᱭᱟ, ᱩᱱᱟᱹᱜ ᱡᱳᱨ ᱠᱷᱟᱨᱟᱯ ᱜᱮᱛᱟᱞᱮᱭᱟ᱾ ᱱᱚᱣᱟ ᱫᱚ ᱟᱨᱠᱤ ᱟᱞᱮᱭᱟᱜ ᱟᱹᱛᱩ ᱨᱟᱥᱛᱟ ᱠᱟᱱᱟ, ᱠᱤᱱᱛᱩ ᱟᱞᱮ ᱯᱤᱪ ᱨᱟᱥᱛᱟ ᱫᱚ ᱟᱹᱰᱤ ᱪᱷᱟᱴ ᱜᱮᱛᱟᱞᱮᱭᱟ, ᱮᱠᱫᱚᱢ ᱱᱟᱣᱟ ᱵᱟᱜᱟᱣ ᱠᱟᱛᱮ ᱠᱚ ᱡᱷᱚᱠᱡᱷᱚᱠᱮ ᱛᱚᱠᱛᱚᱠᱮ, ᱚᱱᱟ ᱦᱚᱸ ᱠᱤᱱᱛᱩ ᱚᱱᱠᱟ ᱜᱮ ᱠᱷᱟᱨᱟᱯ ᱫᱷᱟᱫᱨᱟ ᱫᱷᱟᱫᱨᱟ ᱛᱟᱦᱮᱸ ᱠᱟᱱᱟ ᱨᱟᱥᱛᱟ᱾ ᱤᱧ ᱡᱚᱠᱷᱚᱱ ᱯᱳᱭᱞᱳᱧ ᱦᱮᱡ ᱞᱮᱱᱟ, ᱩᱱ ᱫᱚ ᱫᱚᱢᱮ ᱱᱚᱝᱨᱟ ᱜᱮ ᱛᱟᱦᱮᱸ ᱠᱟᱱᱟ, ᱢᱟᱱᱮ ᱫᱷᱟᱫᱨᱟ ᱫᱷᱟᱫᱨᱟ ᱛᱟᱦᱮᱸ ᱠᱟᱱᱟ᱾ ᱱᱤᱛᱚᱜ ᱫᱚ ᱴᱷᱤᱠ ᱜᱮᱠᱚ ᱵᱟᱜᱟᱣ ᱠᱟᱫᱟ᱾ ᱟᱨ ᱱᱚᱜᱼᱚᱭ ᱱᱚᱛᱮ ᱨᱮᱞᱮ ᱛᱟᱲᱟᱢ ᱠᱟᱫᱟ, ᱛᱤᱨᱮ ᱱᱟᱜ ᱠᱷᱟᱱ ᱞᱮ ᱛᱤᱭᱳᱜ ᱫᱟ᱾ ᱠᱟᱹᱴᱤᱡ ᱥᱟᱺᱜᱤᱧ ᱜᱮᱛᱟᱞᱮᱭᱟ ᱛᱚ, ᱥᱟᱺᱜᱤᱧ ᱵᱚᱞᱛᱮ ᱛᱤᱱᱟᱹᱜ ᱤᱧ ᱞᱟᱹᱭᱟ, ᱚᱱᱠᱟ 5-7 ᱢᱤᱱᱤᱴ ᱨᱮᱱᱟᱜ ᱛᱟᱲᱟᱢ ᱨᱟᱥᱛᱟ, 5-7 ᱢᱤᱱᱤᱴ ᱦᱩᱭᱩᱜᱼᱟ, 5 ᱢᱤᱱᱤᱴ ᱜᱮ ᱦᱩᱭᱩᱜᱼᱟ᱾ ᱟᱨ ᱡᱟᱦᱟᱸᱭ ᱫᱚᱢᱮ ᱛᱟᱲᱟᱢ ᱫᱟᱲᱮᱭᱟᱜᱼᱟ, ᱩᱱᱤ ᱛᱚ ᱵᱟᱵᱟ 3 ᱢᱤᱱᱤᱴ ᱛᱮᱜᱮ ᱛᱤᱭᱳᱜᱟᱭ᱾ ᱵᱮᱥᱤ ᱫᱚ ᱵᱟᱝ ᱥᱟᱺᱜᱤᱧ ᱜᱮᱛᱟᱞᱮᱭᱟ, ᱥᱩᱨ ᱜᱮᱭᱟ᱾ ᱟᱫᱚ ᱟᱞᱮ ᱫᱚ ᱟᱨᱠᱤ ᱢᱟᱱᱮ ᱡᱟᱦᱟᱸ ᱠᱮᱱᱮᱞ ᱯᱟᱲ ᱛᱟᱞᱮ, ᱠᱮᱱᱮᱞ ᱯᱟᱲ ᱦᱟᱱᱟ ᱫᱷᱟᱨᱮ ᱫᱚ ᱵᱨᱤᱡᱽ, ᱢᱟᱱᱮ ᱵᱨᱤᱡᱽ ᱦᱟᱱᱟ ᱫᱷᱟᱨᱮ ᱫᱚ ᱵᱟᱥ ᱥᱴᱮᱱᱰ, ᱟᱨ ᱱᱚᱣᱟ ᱫᱷᱟᱨᱮ ᱫᱚ ᱟᱹᱛᱩ ᱠᱚ ᱠᱟᱱ ᱛᱟᱞᱮᱭᱟ᱾ ᱮᱠᱫᱚᱢ ᱥᱩᱫᱷᱩ ᱞᱟᱴᱟ ᱜᱮᱯᱮ ᱫᱤᱥᱟᱹᱭᱮᱫᱟ, ᱦᱮᱸ ᱵᱟᱝ ᱥᱮ? ᱵᱟᱥ ᱥᱴᱮᱱᱰ ᱛᱚ ᱟᱨ ᱯᱟᱸᱡᱟ ᱛᱮᱜᱮ ᱵᱟᱞᱮ ᱧᱟᱢ ᱮᱫᱟ, ᱛᱟᱲᱟᱢ ᱦᱚᱸ ᱛᱟᱲᱟᱢ ᱛᱟᱲᱟᱛᱟᱲᱤ ᱵᱟᱞᱮ ᱪᱟᱞᱟᱣ ᱫᱟᱲᱮᱭᱟᱜ ᱠᱟᱱᱟ, ᱮᱛᱚ ᱫᱟᱜ ᱟᱠᱟᱫᱟᱭ᱾ ᱡᱩᱫᱤ ᱵᱟᱭ ᱫᱟᱜ ᱠᱮᱭᱟ, ᱦᱚᱭᱛᱳ ᱛᱟᱲᱟᱛᱟᱲᱤ ᱟᱨᱦᱚᱸ ᱞᱮ ᱪᱟᱞᱟᱣ ᱠᱚᱜᱼᱟ, ᱢᱟᱱᱮ ᱫᱟᱜ ᱟᱠᱟᱫ ᱛᱮ ᱵᱟᱞᱮ ᱪᱟᱞᱟᱣ ᱫᱟᱲᱮᱭᱟᱜ ᱠᱟᱱᱟ᱾ ᱟᱨ ᱡᱷᱚᱛᱚ ᱠᱚ ᱪᱟᱞᱟᱜ ᱠᱟᱱᱟ, ᱧᱮᱞᱮᱫ ᱜᱮᱭᱟ ᱯᱮ ᱮᱠᱷᱚᱱ ᱛᱤᱱᱟᱹᱜ ᱢᱟᱨᱥᱟᱞ ᱢᱮᱱᱟᱜ ᱜᱮᱭᱟ᱾ ᱟᱞᱮ ᱫᱚ ᱞᱟᱹᱭ ᱠᱟᱫᱟᱞᱮ ᱡᱮ ᱛᱟᱲᱟᱛᱟᱲᱤ ᱪᱟᱞᱟᱜ ᱦᱩᱭᱩᱜᱼᱟ, ᱢᱟᱱᱮ ᱵᱮᱲᱟ ᱵᱮᱲᱤ ᱨᱮ᱾ ᱟᱨ ᱱᱚᱸᱰᱮ ᱡᱩᱫᱤ ᱵᱮᱲᱟ ᱵᱮᱲᱤ ᱨᱮᱢ ᱛᱩᱫᱩᱜᱼᱟ, ᱛᱟᱦᱚᱞᱮ ᱦᱟᱸᱰᱮᱢ ᱛᱤᱭᱳᱜᱟ, ᱢᱟᱱᱮ ᱟᱹᱭᱩᱵ, ᱟᱹᱭᱩᱵ ᱫᱚ ᱞᱟᱹᱭ ᱵᱟᱝ ᱜᱟᱱᱚᱜᱼᱟ, ᱢᱟᱱᱮ ᱦᱚᱲ ᱡᱟᱹᱯᱤᱫ ᱞᱟᱦᱟᱨᱮ᱾ ᱟᱨ ᱟᱹᱰᱤ ᱥᱟᱺᱜᱤᱧ ᱠᱷᱚᱱ ᱵᱟᱹᱦᱩ ᱞᱮ ᱟᱹᱜᱩᱭᱮ ᱠᱟᱱᱟ, ᱤᱱᱟᱹ ᱦᱚᱛᱮᱡ ᱛᱮ ᱛᱟᱲᱟᱛᱟᱲᱤ ᱜᱮ᱾ ᱟᱨ ᱵᱟᱥ ᱥᱴᱮᱱᱰ ᱜᱮ ᱛᱤᱭᱳᱜ ᱜᱮ ᱵᱟᱝ ᱛᱤᱭᱳᱜ ᱠᱟᱱᱟ, ᱥᱮᱥ ᱢᱮᱥ ᱞᱮ ᱛᱤᱭᱳᱜ ᱠᱮᱫᱟ ᱟᱹᱰᱤ ᱜᱷᱟᱹᱲᱤᱡ ᱯᱚᱨᱮ᱾ ᱢᱟᱱᱮ ᱪᱮᱫ ᱤᱧ ᱢᱮᱛᱟ ᱯᱮᱭᱟ, ᱮᱛᱚ ᱥᱟᱺᱜᱤᱧ ᱞᱮ ᱛᱟᱲᱟᱢ ᱟᱹᱜᱩᱭᱮᱫᱟ, ᱛᱤᱭᱳᱜ ᱜᱮ ᱵᱟᱝ ᱛᱤᱭᱳᱜᱚᱜ ᱠᱟᱱᱟ᱾ ᱟᱨ ᱡᱟᱦᱟᱸᱭ ᱠᱮᱢᱮᱨᱟ ᱥᱟᱵ ᱟᱠᱟᱫ ᱛᱤᱧᱟᱹ, ᱩᱱᱤ ᱛᱚ ᱟᱨᱦᱚᱸ ᱚᱠᱟ ᱨᱮᱪᱚ ᱢᱮᱱᱟᱭᱟ᱾ ᱤᱧ ᱫᱚ ᱟᱹᱰᱤ ᱞᱟᱦᱟᱧ ᱛᱟᱲᱟᱢ ᱟᱠᱟᱫᱟ, ᱤᱧ ᱫᱚ ᱫᱤᱥᱟᱹ ᱜᱮ ᱵᱟᱹᱧ ᱫᱤᱥᱟᱹᱜ ᱠᱟᱱᱟ ᱱᱚᱰᱮ ᱫᱚ᱾ ᱱᱤᱛᱚᱜ ᱢᱟ ᱟᱥᱛᱮ ᱟᱥᱛᱮ ᱛᱟᱲᱟᱢ ᱟᱹᱜᱩᱭᱮᱫᱟᱭ ᱢᱩᱡ ᱞᱮᱠᱟ᱾ ᱢᱟᱱᱮ ᱩᱱᱤ ᱫᱚ ᱨᱮᱞᱤᱝ ᱠᱚᱨᱮᱧ ᱥᱟᱵ ᱦᱚᱪᱚ ᱠᱟᱫᱮᱭᱟ, ᱢᱮᱛᱟᱭ ᱠᱟᱹᱱᱟᱹᱧ ᱡᱮ, "ᱥᱟᱵ ᱟᱹᱧ ᱢᱮ, ᱠᱮᱢᱮᱨᱟ ᱠᱟᱹᱧ ᱢᱮ ᱠᱟᱹᱴᱤᱡ᱾" ᱟᱨ ᱱᱚᱜᱼᱚᱭ ᱥᱮᱥ ᱢᱮᱥ ᱞᱮ ᱛᱤᱭᱳᱜ ᱠᱮᱫᱟ ᱠᱮᱢᱮᱨᱟ ᱴᱷᱮᱱ, ᱠᱮᱢᱮᱨᱟ ᱴᱷᱮᱱ ᱫᱷᱩᱨ, ᱢᱟᱱᱮ ᱵᱟᱥ ᱴᱷᱮᱱ ᱞᱮ ᱛᱤᱭᱳᱜ ᱠᱮᱫᱟ᱾ ᱟᱨ ᱞᱮ ᱪᱟᱞᱟᱜ ᱠᱟᱱᱟ᱾ ᱵᱟᱹᱨᱭᱟᱹᱛ ᱠᱚ ᱠᱚ ᱦᱤᱡᱩᱜ᱾ ᱱᱚᱜᱼᱚᱭ ᱵᱟᱥ ᱴᱷᱮᱱ, ᱢᱟᱱᱮ ᱛᱤᱱ ᱢᱟᱨᱟᱝ ᱵᱟᱥ ᱧᱮᱞ ᱯᱮ, ᱮᱠᱫᱚᱢ ᱡᱚᱠᱷᱚᱱ ᱚᱱᱟ ᱥᱩᱨ ᱨᱤᱧ ᱛᱤᱸᱜᱩᱱ ᱠᱟᱱᱟ ᱵᱟᱝ, ᱤᱧ ᱫᱚ ᱢᱟᱱᱮ ᱪᱮᱛᱟᱱ ᱥᱮᱫ ᱠᱚᱭᱚᱜ ᱠᱟᱛᱮ, ᱟᱹᱰᱤ ᱩᱥᱩᱞ ᱵᱟᱥ᱾ ᱱᱚᱣᱟ ᱫᱚ ᱴᱩᱨᱤᱥᱴ ᱵᱟᱥ ᱠᱟᱱᱟ ᱡᱟᱹᱱᱤᱡ ᱪᱚ, ᱠᱟᱱ ᱜᱮᱭᱟ᱾ ᱟᱹᱰᱤ ᱩᱥᱩᱞ ᱨᱟᱥᱛᱟ, ᱡᱟᱦᱟᱸ ᱴᱷᱮᱱ ᱪᱟᱠᱟ ᱚᱸᱰᱮ ᱴᱷᱮᱱ ᱜᱮ ᱵᱚᱦᱚᱜ ᱛᱟᱦᱮᱱ ᱠᱟᱱᱟ, ᱢᱟᱱᱮ ᱯᱮ ᱵᱩᱡᱽ ᱫᱟᱲᱮᱭᱟᱜ ᱠᱟᱱᱟ ᱛᱤᱱᱟᱹᱜ ᱩᱥᱩᱞ᱾ ᱚᱱᱟ ᱧᱮᱞᱤᱧ ᱯᱮ ᱢᱟᱯ ᱠᱟᱛᱮ, ᱡᱟᱦᱟᱸ ᱴᱷᱮᱱ ᱞᱟᱭᱤᱴ ᱵᱟᱹᱭᱥᱟᱹᱜ ᱚᱸᱰᱮ ᱜᱮ ᱵᱚᱦᱚᱜ ᱛᱤᱧ᱾ ᱟᱹᱰᱤ ᱩᱥᱩᱞ ᱜᱮᱭᱟ᱾ ᱟᱨ ᱱᱚᱛᱮ ᱨᱮ ᱪᱮᱫ ᱡᱷᱚᱛᱚ ᱠᱚ ᱦᱮᱡ ᱟᱠᱟᱱ ᱛᱟᱞᱮᱭᱟ ᱠᱚᱭᱚᱜ᱾ ᱛᱤᱨᱮ ᱡᱟᱶᱟᱭ ᱪᱟᱞᱟᱜ ᱠᱟᱱ ᱛᱟᱞᱮᱭᱟ᱾ ᱟᱨ ᱫᱚᱢᱮ ᱨᱟᱹᱥᱠᱟᱹ ᱛᱚ ᱵᱩᱡᱽ ᱫᱟᱲᱮᱭᱟᱜ ᱠᱟᱱᱟ ᱯᱮ, ᱵᱟᱯᱞᱟ ᱚᱲᱟᱜ ᱢᱟᱱᱮ ᱜᱮ᱾ ᱟᱨ ᱡᱷᱚᱛᱚ ᱦᱚᱲ ᱵᱟᱥ ᱨᱮᱠᱚ ᱫᱮᱡᱟᱜ ᱠᱟᱱᱟ᱾ ᱚᱵᱚᱥᱥᱳᱭ ᱠᱩᱲᱤ ᱜᱤᱫᱽᱨᱟᱹ ᱫᱚ ᱠᱤ ᱞᱮ ᱪᱟᱞᱟᱣ ᱫᱟᱲᱮᱭᱟᱜᱼᱟ? ᱛᱟᱨ ᱢᱚᱫᱽᱫᱷᱮ ᱜᱮ ᱵᱟᱥ ᱨᱮᱱᱟᱜ ᱡᱟᱦᱟᱸ ᱫᱮᱡ ᱤᱪᱪᱷᱟᱹ, ᱧᱮᱞ ᱤᱪᱪᱷᱟᱹ, ᱧᱮᱞ ᱫᱚᱢ ᱧᱮᱞ ᱜᱮᱭᱟ, ᱦᱮᱸ ᱵᱟᱝ ᱥᱮ? ᱡᱮᱦᱮᱛᱩ ᱢᱟᱱᱮ ᱦᱮᱡ ᱟᱠᱟᱱᱟ, ᱱᱤᱡᱮᱢ ᱠᱚᱨᱟᱣ ᱠᱟᱫᱟ, ᱛᱟᱦᱚᱞᱮ ᱧᱮᱞ ᱜᱮ᱾ ᱱᱚᱜᱼᱚᱭ ᱱᱚᱛᱮ ᱨᱮ ᱱᱚᱣᱟ ᱨᱮᱦᱚᱸ ᱫᱷᱩᱯ ᱫᱷᱚᱨᱟᱣ ᱦᱩᱭᱩᱜ ᱠᱟᱱ ᱛᱤᱧᱟᱹ᱾ ᱛᱟᱨᱯᱚᱨᱮ ᱤᱧ ᱫᱚ ᱱᱚᱰᱮ ᱫᱚ ᱚᱠᱟᱨᱤᱧ ᱫᱷᱚᱨᱟᱣᱟ? ᱟᱫᱚ ᱤᱧ ᱫᱚ ᱫᱤᱥᱟᱹ ᱜᱚᱫ ᱠᱤᱫᱟᱹᱧ ᱡᱮ ᱦᱟᱱᱟ ᱨᱮᱦᱚᱸ ᱱᱟᱢᱵᱟᱨ ᱯᱞᱮᱴ ᱨᱮ ᱡᱟᱦᱟᱸ ᱨᱤᱧ ᱫᱷᱚᱨᱟᱣ ᱞᱮᱫᱟ, ᱚᱸᱰᱮ ᱜᱤᱧ ᱫᱷᱚᱨᱟᱣᱟ᱾ ᱱᱤᱛᱚᱜ ᱦᱚᱸ ᱚᱱᱠᱟ ᱜᱮ ᱥᱮᱢ᱾ ᱟᱨ ᱪᱮᱫ ᱤᱧ ᱢᱮᱛᱟ ᱯᱮᱭᱟ, ᱦᱚᱪᱪᱷᱮ ᱢᱟᱱᱮ ᱮᱛᱚᱭ ᱦᱚᱭ ᱫᱟ, ᱮᱛᱚᱭ ᱦᱚᱭ ᱫᱟ, DSLR ᱫᱷᱚᱨᱟᱣ ᱜᱮ ᱵᱟᱹᱧ ᱫᱷᱚᱨᱟᱣ ᱫᱟᱲᱮᱭᱟᱜ ᱠᱟᱱᱟ᱾ ᱫᱷᱚᱨᱟᱜ ᱠᱟᱱᱟ ᱟᱨ ᱤᱭᱟᱹᱜ ᱠᱟᱱᱟ, ᱤᱬᱤᱡᱚᱜ ᱠᱟᱱ ᱛᱤᱧᱟᱹ᱾ ᱛᱟᱨᱯᱚᱨᱮ ᱟᱨᱦᱚᱸ ᱵᱟᱨ ᱯᱮ ᱦᱚᱲ ᱠᱚ ᱜᱷᱮᱨᱟᱣᱤᱧ ᱠᱟᱱᱟ, ᱦᱚᱪᱪᱷᱮ ᱵᱟᱝ ᱫᱷᱚᱨᱟᱜ ᱠᱟᱱᱛᱮ᱾ ᱫᱷᱚᱨᱟᱣ ᱜᱮ ᱵᱟᱹᱧ ᱫᱷᱚᱨᱟᱣ ᱫᱟᱲᱮᱭᱟᱜ ᱠᱟᱱᱟ᱾ ᱥᱮᱥᱢᱮᱥ ᱫᱷᱚᱨᱟᱣᱮᱱ ᱛᱤᱧᱟᱹ ᱡᱟᱹᱱᱤᱡ᱾ ᱟᱨ ᱱᱚᱛᱮ ᱨᱮ ᱫᱚᱢᱮ ᱞᱮ ᱦᱮᱡ ᱟᱠᱟᱱᱟ, ᱯᱩᱨᱟᱹ ᱡᱟᱹᱱᱤᱡ ᱯᱨᱟᱭ ᱦᱚᱲ ᱠᱚ ᱦᱮᱡ ᱪᱟᱵᱟᱣ ᱟᱠᱟᱱᱟ, ᱯᱮᱲᱟ ᱠᱚᱫᱚ ᱠᱚ ᱦᱮᱡ ᱟᱠᱟᱱ ᱛᱟᱞᱮ ᱜᱮᱭᱟ᱾ ᱱᱚᱸᱰᱮ ᱦᱚᱸ ᱠᱟᱹᱴᱤᱡ ᱞᱮ ᱛᱤᱸᱜᱩ ᱟᱠᱟᱱᱟ, ᱠᱚᱭᱚᱜ ᱵᱟᱲᱟ ᱟᱠᱟᱫ ᱛᱟᱞᱮ᱾ ᱟᱨ ᱪᱮᱫ ᱤᱧ ᱢᱮᱛᱟ ᱯᱮ, ᱱᱚᱸᱰᱮ ᱩᱱᱟᱹᱜ ᱛᱟᱲᱟᱛᱟᱲᱤ ᱞᱮ ᱦᱮᱡ ᱟᱠᱟᱱ ᱨᱮᱦᱚᱸ ᱮᱠᱫᱚᱢ ᱞᱮ ᱧᱤᱫᱟᱹ ᱦᱚᱪᱚ ᱠᱮᱫᱟ, ᱱᱚᱸᱰᱮ ᱜᱮᱞᱮ ᱧᱟᱢ ᱧᱩᱦᱩᱢ ᱦᱚᱪᱚ ᱠᱮᱫᱟ᱾ ᱢᱟᱱᱮ ᱦᱩᱭ ᱜᱮ ᱵᱟᱝ ᱦᱩᱭᱩᱜ ᱠᱟᱱ ᱛᱟᱞᱮᱭᱟ᱾ ᱦᱟᱱᱟ ᱱᱚᱣᱟ ᱟᱵᱚ ᱦᱚᱲ ᱛᱚᱯᱮ ᱵᱩᱡᱷᱟᱹᱜ ᱜᱮᱭᱟ, ᱮᱠᱫᱚᱢ ᱞᱤᱴᱤᱨ ᱯᱤᱴᱤᱨ ᱦᱟᱱᱟ ᱱᱚᱣᱟ ᱫᱚᱢᱮ ᱠᱟᱹᱢᱤ ᱛᱟᱵᱚᱱ ᱥᱮ᱾ ᱚᱠᱚᱭ ᱦᱟᱱᱟᱭ ᱫᱤᱥᱟᱹᱭᱮᱫᱟ, ᱱᱚᱣᱟᱭ ᱫᱤᱥᱟᱹᱭᱮᱫᱟ, ᱡᱟᱶᱟᱭ ᱠᱚᱭᱚᱜ ᱠᱟᱱᱟ, ᱜᱟᱹᱰᱤ ᱠᱚᱭᱚᱜ ᱠᱟᱱᱟ, ᱦᱚᱲᱮ ᱠᱚᱭᱚᱜ ᱠᱟᱱᱟ, ᱡᱮ ᱡᱮᱢᱚᱱ ᱠᱚ ᱯᱷᱳᱴᱳᱜ ᱠᱟᱱᱟ, ᱡᱮ ᱡᱮᱢᱚᱱ ᱠᱚ ᱵᱷᱤᱰᱤᱭᱳ ᱮᱫᱟ, ᱢᱟᱱᱮ ᱡᱮ ᱡᱟᱨ ᱠᱟᱹᱢᱤ ᱡᱷᱚᱛᱚ ᱦᱚᱲ ᱜᱮ᱾ ᱟᱨ ᱵᱟᱯᱞᱟ ᱚᱲᱟᱜ, ᱵᱟᱯᱞᱟ ᱚᱲᱟᱜ ᱚᱱᱠᱟ ᱠᱟᱛᱮ ᱜᱮ ᱯᱟᱨᱚᱢᱚᱜ ᱠᱟᱱ ᱛᱟᱞᱮᱭᱟ ᱫᱟᱜ ᱫᱟᱜ ᱛᱮᱜᱮ᱾ ᱟᱨ ᱩᱱᱤ ᱛᱟᱞᱮ ᱟᱞᱮ ᱨᱮᱱ ᱱᱟᱣᱟ ᱡᱟᱶᱟᱭ, ᱚᱸᱰᱮ ᱵᱚᱸᱜᱟ ᱢᱮᱱᱟᱭ ᱛᱟᱞᱮ, ᱚᱸᱰᱮ ᱠᱚ ᱡᱚᱦᱟᱨ ᱠᱮᱫᱟ᱾ ᱟᱨ ᱱᱚᱜᱼᱚᱭ ᱵᱟᱥ ᱠᱚ ᱟᱲᱟᱜ ᱠᱮᱫᱟ, ᱪᱟᱞᱟᱣ ᱱᱟᱠᱚ, ᱧᱮᱞ ᱠᱮᱫᱟ ᱯᱮ, ᱱᱚᱰᱮ ᱜᱮᱞᱤᱧ ᱞᱟᱹᱭ ᱫᱟ ᱥᱮ ᱧᱟᱦᱟᱢ ᱧᱩᱦᱩᱢ ᱠᱤᱫᱟᱹᱧ᱾ ᱫᱤᱭᱮ ᱜᱟᱯᱟ ᱫᱚ ᱦᱚᱪᱪᱷᱮ ᱵᱟᱹᱦᱩ ᱦᱮᱡ ᱨᱮᱱᱟᱜ ᱵᱷᱤᱰᱤᱭᱳᱧ ᱩᱫᱩᱜ ᱟᱯᱮᱭᱟ᱾ ᱛᱮᱦᱮᱧ ᱫᱚ ᱱᱚᱰᱮ ᱜᱤᱧ ᱪᱟᱵᱟᱭᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ ᱵᱷᱤᱰᱤᱭᱳ᱾